ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱠᱤ ᱟᱵᱚᱨᱮᱱ ᱡᱟᱦᱟᱸ ᱵᱤᱠᱨᱚᱢ ᱫᱟ, ᱭᱟᱱᱤ ᱴᱷᱚᱯᱚᱝ ᱴᱩᱰᱩ, ᱡᱟᱦᱟᱸ ᱫᱚ ᱟᱹᱰᱤ ᱢᱩᱥᱠᱤᱞ ᱨᱮ ᱢᱮᱱᱟᱜ ᱞᱤᱧᱟ᱾ ᱦᱚᱥᱯᱤᱴᱟᱞ ᱨᱮ, BGH hospital, Bokaro steel city. ᱡᱟᱞᱟ ᱨᱮ ᱢᱮᱱᱟᱭᱟ, BGH hospital ᱡᱟᱦᱟᱸ ᱫᱚ ᱵᱳᱠᱟᱨᱳ ᱨᱮ ᱢᱮᱱᱟᱜᱼᱟ, ᱚᱸᱰᱮ ᱵᱷᱚᱨᱛᱤ ᱢᱮᱱᱟᱭᱟ᱾ ᱟᱭᱢᱟ ᱦᱚᱲ ᱫᱚ ᱱᱚᱣᱟ ᱫᱚ ᱵᱳᱠᱟᱨᱳ ᱡᱮᱱᱟᱨᱮᱞ ᱦᱚᱥᱯᱤᱴᱟᱞ ᱢᱮᱱᱛᱮ ᱦᱚᱸᱠᱚ ᱵᱟᱲᱟᱭ ᱜᱮᱭᱟ᱾ ᱟᱜᱟᱨ ᱱᱚᱰᱮ ᱩᱱᱤᱭᱟᱜ ᱱᱚᱣᱟ ᱨᱚᱥᱤᱫ ᱯᱮ ᱧᱮᱞ ᱠᱷᱟᱡ ᱫᱚ ᱵᱳᱠᱟᱨᱳ ᱡᱮᱱᱟᱨᱮᱞ ᱦᱚᱥᱯᱤᱴᱟᱞ ᱜᱮ ᱚᱞ ᱟᱠᱟᱱᱟ, ᱪᱮᱫᱟᱜ ᱥᱮ ᱱᱚᱣᱟ ᱫᱚ ᱥᱚᱨᱴ ᱨᱮ BGH ᱠᱚ ᱢᱮᱛᱟᱜᱼᱟ᱾ ᱛᱚ ᱱᱤᱛᱚᱜ ᱟᱵᱚ ᱡᱟᱦᱟᱸᱭ ᱠᱚᱢᱮᱰᱤ ᱠᱤᱝ ᱮ ᱛᱟᱦᱮᱸ ᱞᱮᱱᱟ, ᱡᱟᱦᱟᱸᱭ ᱟᱵᱚ ᱡᱟᱛᱨᱟ ᱨᱮ, ᱮᱞᱵᱟᱢ ᱨᱮ, ᱵᱷᱤᱰᱤᱭᱳ ᱨᱮ ᱞᱟᱸᱫᱟ ᱦᱚᱪᱚ ᱞᱮᱫ ᱵᱚᱱᱟ, ᱮᱱᱴᱟᱨᱴᱮᱱᱢᱮᱱᱴ ᱞᱮᱫ ᱵᱚᱱᱟ, ᱩᱱᱤ ᱱᱤᱛᱚᱜ ᱟᱡ ᱜᱮ ᱟᱹᱰᱤ ᱫᱩᱠ ᱨᱮ ᱢᱮᱱᱟᱭᱟ᱾ ᱟᱨ ᱱᱚᱝᱠᱟᱱ ᱴᱟᱭᱤᱢ ᱨᱮ ᱦᱮᱞᱯ ᱮ ᱠᱷᱚᱡᱚᱜ ᱠᱟᱱᱟ᱾ ᱟᱵᱚ ᱡᱟᱦᱟᱸ ᱛᱤᱱᱟᱹᱜ ᱚᱰᱤᱭᱮᱱᱥ ᱢᱮᱱᱟᱜ ᱵᱚᱱᱟ, ᱵᱤᱠᱨᱚᱢ ᱫᱟ ᱨᱮᱱ ᱯᱷᱮᱱᱥ ᱢᱮᱱᱟᱜ ᱵᱚᱱᱟ, ᱟᱵᱚ ᱟᱜᱟᱨ ᱟᱵᱚ ᱜᱮ ᱵᱟᱵᱚᱱ ᱦᱮᱞᱯ ᱮᱭᱟ ᱛᱚ ᱚᱠᱚᱭ ᱦᱮᱞᱯ ᱮᱭᱟ? ᱛᱚ ᱚᱱᱟᱛᱮ ᱱᱚᱰᱮ ᱩᱱᱤᱭᱟᱜ ᱮᱠᱟᱣᱩᱱᱴ ᱱᱟᱢᱵᱟᱨ, ᱭᱟᱱᱤ ᱟᱡᱨᱮᱱ ᱣᱟᱭᱤᱯᱷ ᱟᱜ ᱮᱠᱟᱣᱩᱱᱴ ᱱᱟᱢᱵᱟᱨ ᱢᱮᱱᱟᱜᱼᱟ᱾ ᱱᱚᱣᱟ ᱨᱮ ᱟᱯᱮ ᱥᱠᱮᱱ ᱠᱟᱛᱮ ᱯᱮ ᱡᱟᱦᱟᱸ ᱛᱤᱱᱟᱹᱜ ᱜᱮ ᱦᱩᱭ ᱫᱟᱲᱮᱭᱟᱜ ᱤᱱᱟᱹᱜ ᱵᱚᱱ ᱜᱚᱲᱚ ᱟᱭᱟ, ᱪᱮᱫᱟᱜ ᱥᱮ ᱟᱭᱢᱟ ᱜᱟᱱ ᱚᱱᱠᱟ ᱫᱩᱠ ᱵᱮᱲᱟ ᱨᱮ ᱟᱵᱚᱭ ᱞᱟᱸᱫᱟ ᱦᱚᱪᱚ ᱟᱠᱟᱫ ᱵᱚᱱᱟ᱾ ᱟᱨ ᱛᱤᱦᱤᱧ ᱟᱡ ᱴᱷᱮᱱ ᱟᱜᱟᱨ ᱫᱩᱠ ᱦᱮᱡ ᱮᱱᱟ ᱟᱨ ᱟᱵᱚ ᱜᱮ ᱥᱟᱛᱷ ᱨᱮ ᱵᱟᱵᱚᱱ ᱛᱟᱦᱮᱱᱟ, ᱛᱚ ᱱᱚᱣᱟ ᱫᱚ ᱢᱤᱫᱴᱮᱡ ᱜᱟᱞᱟᱛ ᱦᱩᱭᱩᱜᱼᱟ᱾ ᱟᱭᱢᱟ ᱜᱟᱱ ᱮᱞᱵᱟᱢ ᱤᱱᱰᱟᱥᱴᱨᱤ ᱭᱟ ᱥᱟᱱᱛᱷᱟᱞᱤ ᱤᱱᱰᱟᱥᱴᱨᱤ ᱭᱟ ᱛᱚ ᱟᱭᱢᱟ ᱜᱟᱱ ᱚᱱᱠᱟ ᱦᱚᱲ ᱟᱵᱚ ᱵᱚᱱ ᱦᱮᱞᱯ ᱠᱟᱜ ᱠᱚᱣᱟ, ᱢᱚᱫᱚᱫ ᱠᱟᱜ ᱠᱚᱣᱟ᱾ ᱛᱚ ᱟᱵᱚᱣᱟᱜ ᱫᱟᱭᱤᱛᱛᱚ ᱱᱚᱣᱟ ᱵᱮᱱᱟᱜ ᱠᱟᱱᱟ ᱠᱤ ᱱᱩᱭ ᱦᱚᱸ ᱟᱵᱚ ᱵᱚᱱ ᱦᱮᱞᱯ ᱮᱢᱟ᱾ ᱛᱚ ᱴᱷᱚᱯᱚᱝ ᱴᱩᱰᱩ ᱜᱮ ᱵᱟᱨᱮᱛᱮ ᱟᱨ ᱪᱮᱫ ᱤᱧ ᱢᱮᱱᱟ, ᱵᱟᱥ ᱱᱚᱣᱟ ᱜᱤᱧ ᱢᱮᱱᱟ, ᱱᱚᱣᱟ ᱫᱩᱠ ᱵᱮᱲᱟ ᱨᱮ ᱩᱱᱤ ᱡᱟᱹᱨᱩᱲ ᱵᱚᱱ ᱜᱚᱲᱚᱣᱟᱭ ᱢᱟ᱾ ᱟᱨ ᱟᱭᱟᱜ ᱮᱠᱟᱣᱩᱱᱴ ᱨᱮᱫᱚ ᱯᱚᱭᱥᱟ ᱵᱟᱵᱚᱱ ᱠᱩᱞ ᱢᱟ, ᱪᱮᱫᱟᱜ ᱥᱮ ᱩᱱᱤ ᱦᱚᱥᱯᱤᱴᱟᱞ ᱨᱮ ᱮᱰᱢᱤᱴ ᱢᱮᱱᱟᱭᱟ᱾ ᱟᱨ ᱩᱱᱤ ᱫᱚ ᱟᱡ ᱴᱷᱮᱡ ᱡᱟᱦᱟᱸ ATM ᱢᱮᱱᱟᱜᱼᱟ, ᱚᱱᱟ ᱦᱚᱸ ᱟᱭᱢᱟ ᱜᱟᱱ ᱵᱷᱤᱰᱤᱭᱳ ᱠᱮ ᱢᱟᱫᱷᱭᱚᱢ ᱛᱮ ᱯᱟᱛᱟ ᱪᱟᱞᱟᱜ ᱠᱟᱱᱟ ᱠᱤ ᱟᱡ ᱴᱷᱮᱡ ᱵᱟᱹᱱᱩᱜᱼᱟ ᱟᱭᱟᱜ ᱛᱤᱨᱮ᱾ ᱛᱚ ᱚᱱᱟᱛᱮ ᱯᱚᱭᱥᱟ ᱣᱤᱰᱨᱚ ᱵᱟᱝ ᱦᱩᱭ ᱫᱟᱲᱮᱭᱟᱜᱼᱟ᱾ ᱛᱚ ᱚᱱᱟᱛᱮ ᱟᱡᱨᱮᱱ ᱣᱟᱭᱤᱯᱷ ᱴᱷᱮᱡ ᱟᱜᱟᱨ ᱚᱱᱟ ᱯᱚᱭᱥᱟ ᱵᱚᱱ ᱵᱷᱮᱡᱟᱣᱟ, ᱛᱚ ᱟᱥᱟᱱᱤ ᱛᱮ ᱚᱱᱟ ᱯᱚᱭᱥᱟ ᱩᱰᱩᱠ ᱠᱟᱛᱮ ᱴᱷᱚᱯᱚᱝ ᱴᱩᱰᱩ ᱭᱟᱱᱤ ᱵᱤᱠᱨᱚᱢ ᱢᱟᱨᱟᱱᱰᱤᱭᱟᱜ ᱤᱞᱟᱡᱽ ᱦᱩᱭ ᱫᱟᱲᱮᱭᱟᱜᱼᱟ᱾ ᱟᱨ ᱵᱚᱦᱩᱛ ᱢᱟᱨᱟᱝ ᱵᱤᱢᱟᱨᱤ ᱧᱟᱢ ᱠᱟᱫᱮᱭᱟ᱾ ᱰᱚᱠᱴᱚᱨ ᱠᱚᱣᱟᱜ ᱚᱱᱩᱥᱟᱨ ᱛᱮᱫᱚ ᱯᱟᱛᱟ ᱪᱟᱞᱟᱜ ᱠᱟᱱᱟ ᱠᱤ ᱡᱟᱫᱟ ᱯᱚᱭᱥᱟ ᱞᱟᱜᱟᱜᱼᱟ᱾ ᱟᱨ ᱴᱷᱚᱯᱚᱝ ᱫᱟ ᱥᱟᱱᱛᱷᱟᱞᱤ ᱮᱞᱵᱟᱢ ᱤᱱᱰᱟᱥᱴᱨᱤ ᱨᱮ ᱠᱟᱹᱢᱤ ᱠᱟᱱ ᱛᱟᱦᱮᱱᱟ, ᱟᱯᱮ ᱡᱚᱛᱚ ᱦᱚᱲ ᱯᱮ ᱵᱟᱲᱟᱭ ᱜᱮᱭᱟ᱾ ᱟᱨ ᱟᱵᱚᱣᱟᱜ ᱤᱱᱰᱟᱥᱴᱨᱤ ᱤᱱᱟᱹᱜ ᱠᱟᱹᱴᱤᱡ ᱢᱮᱱᱟᱜᱼᱟ, ᱡᱟᱦᱟᱸ ᱨᱮ ᱵᱚᱦᱩᱛ ᱡᱟᱫᱟ ᱠᱟᱨᱳᱲᱚ ᱠᱟᱨᱳᱲᱚ ᱨᱮ ᱯᱚᱭᱥᱟ ᱫᱚ ᱵᱟᱵᱚᱱ ᱠᱟᱢᱟᱣ ᱫᱟᱲᱮᱭᱟᱜᱼᱟ᱾ ᱛᱚ ᱚᱱᱟ ᱛᱮᱜᱮ ᱟᱵᱚᱣᱟᱜ ᱦᱮᱞᱯ ᱮ ᱠᱷᱚᱡᱚᱜ ᱠᱟᱱᱟ ᱟᱨ ᱟᱵᱚᱣᱟᱜ ᱫᱟᱭᱤᱛᱛᱚ ᱢᱮᱱᱟᱜᱼᱟ ᱠᱤ ᱩᱱᱤ ᱵᱚᱱ ᱦᱮᱞᱯ ᱮᱢᱟ᱾ ᱟᱹᱰᱤ ᱟᱹᱰᱤ ᱥᱟᱨᱦᱟᱣ, ᱟᱯᱮ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱟᱯᱮᱭᱟᱜ ᱫᱟᱢᱟᱱ ᱥᱚᱢᱚᱭ ᱯᱮ ᱮᱢ ᱠᱮᱫᱟ ᱚᱱᱟ ᱞᱟᱹᱜᱤᱫ ᱛᱮ᱾ ᱟᱨ ᱡᱟᱦᱟᱸ ᱛᱤᱱᱟᱹᱜ ᱜᱮ ᱦᱩᱭ ᱫᱟᱲᱮᱭᱟᱜ ᱡᱟᱹᱨᱩᱲ ᱵᱚᱱ ᱦᱮᱞᱯ ᱮᱢᱟ ᱵᱤᱠᱨᱚᱢ ᱫᱟ ᱭᱟᱱᱤ ᱴᱷᱚᱯᱚᱝ ᱴᱩᱰᱩ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾